ᱴᱷᱤᱠ ᱠᱟᱱᱟ᱾ ᱞᱟᱹᱭ ᱛᱟᱞᱟᱝ ᱢᱮ, ᱨᱚᱯᱚᱲ ᱛᱟᱞᱟᱝ ᱢᱮ᱾ ᱦᱮᱸ᱾ ᱮ, ᱦᱟᱱᱮ ᱞᱟᱡᱟᱣᱮᱱᱟ, ᱫᱷᱩᱛ᱾ ᱞᱟᱹᱭ ᱢᱮ, ᱞᱟᱹᱭ ᱢᱮ᱾ ᱮ, ᱦᱤᱡᱩᱜ ᱟᱢ ᱪᱮᱱᱮᱞ ᱨᱮ, ᱵᱷᱤᱰᱤᱭᱳ ᱨᱮ᱾ ᱦᱮᱸ? ᱞᱟᱹᱭ ᱟᱢ, ᱟᱢ ᱵᱷᱤᱰᱤᱭᱳ ᱨᱮ ᱦᱤᱡᱩᱜ ᱟᱢ ᱦᱟᱸᱜ᱾ ᱦᱮᱞᱳ, ᱟᱨ ᱱᱚᱣᱟ ᱩᱲᱤᱥᱥᱟ ᱦᱮᱡ ᱠᱟᱛᱮ ᱟᱹᱰᱤ ᱞᱮ ᱠᱷᱩᱥᱤ ᱢᱮᱱᱟᱜ ᱞᱮᱭᱟ᱾ ᱭᱟ, ᱩᱲᱤᱥᱥᱟ? ᱭᱟ, ᱤᱧ ᱦᱚᱸ ᱩᱲᱤᱥᱥᱟ ᱨᱮᱜᱮ ᱢᱮᱱᱟᱹᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱟᱨ ᱦᱮᱡ ᱥᱮᱴᱮᱨ ᱟᱠᱟᱱᱟᱞᱤᱧ ᱫᱚ ᱵᱟᱝ, ᱩᱱᱤ ᱤᱧ ᱮᱠᱞᱟ ᱜᱮ ᱵᱷᱟᱹᱵᱤ ᱤᱧ ᱥᱚᱫᱟ ᱵᱮᱲᱮ ᱥᱚᱦᱟᱜᱮ ᱥᱟᱶ ᱛᱮᱜᱮ ᱢᱮᱱᱟᱭᱟ᱾ ᱟᱨ ᱥᱚᱦᱟᱜᱮ ᱚᱠᱟᱨᱮ ᱢᱮᱱᱟᱭᱟ ᱚᱱᱟ ᱠᱟᱹᱴᱤᱡ ᱪᱩᱞᱩᱝ ᱫᱮᱠᱷᱟᱣ ᱟᱯᱮ ᱠᱟᱹᱱᱟᱹᱧ, ᱛᱟᱨᱯᱚᱨ ᱨᱚᱯᱚᱲ ᱠᱟᱹᱱᱟᱹᱧ᱾ ᱱᱤᱛᱚᱜ ᱫᱚ ᱤᱧ ᱫᱚ ᱯᱩᱨᱟᱹ ᱟᱞᱜᱟ ᱩᱛᱟᱹᱨ ᱟᱠᱟᱫᱤᱧᱟ᱾ ᱱᱤᱛᱚᱜ ᱫᱚ ᱵᱤᱴᱤ ᱟᱨ ᱟᱡ, ᱵᱟᱥ᱾ ᱥᱚᱦᱟᱜᱤ, ᱵᱟᱯᱨᱮ, ᱵᱟᱨ ᱦᱚᱲ ᱜᱮ, ᱢᱟᱱᱮ, ᱦᱩᱨᱤ ᱤᱧ ᱤᱱᱟᱹᱝ ᱡᱳᱨ, ᱛᱟᱞᱟ ᱛᱟᱞᱟ ᱨᱮ ᱵᱤᱴᱤ ᱠᱟᱹᱴᱤᱡ ᱪᱩᱞᱩᱝ ᱥᱟᱣᱩᱱᱰ ᱨᱮᱜᱮ ᱵᱮᱨᱮᱫ ᱠᱟᱱ ᱛᱟᱦᱮᱱᱟ᱾ ᱟᱨ ᱱᱤᱛᱚᱜ ᱦᱩᱨᱤ ᱤᱧ ᱵᱟᱨ ᱦᱚᱲ ᱜᱮ, ᱢᱟᱱᱮ, ᱪᱮᱫ ᱞᱟᱹᱭᱟ, ᱠᱚᱯᱤ ᱡᱮᱨᱚᱠᱥ ᱵᱟᱠᱚ ᱞᱟᱹᱭ ᱜᱮᱭᱟ ᱠᱚ, ᱯᱩᱨᱟᱹ ᱡᱮᱨᱚᱠᱥ ᱠᱚᱯᱤ ᱵᱮᱱᱟᱣ ᱟᱠᱟᱱᱟ᱾ ᱟᱨ ᱡᱷᱚᱛᱚ ᱦᱚᱲ ᱞᱟᱹᱭᱟ ᱠᱚ ᱤᱧ ᱪᱮᱛᱟᱱ ᱨᱮ᱾ ᱟᱨ ᱦᱳᱭ, ᱥᱮᱛᱟᱜ ᱠᱷᱚᱱ ᱜᱮ ᱵᱞᱚᱜ ᱮᱛᱚᱦᱚᱵ ᱤᱧ, ᱟᱨ ᱞᱟᱹᱭ ᱞᱟᱹᱭ ᱥᱟᱶ ᱛᱚᱨᱟ ᱜᱮ ᱢᱟ ᱟᱹᱜᱩ ᱥᱮᱴᱮᱨ ᱟᱠᱟᱫ ᱯᱩᱨᱟᱹ ᱥᱮᱬᱟ ᱥᱮᱬᱟ ᱯᱷᱩᱞᱠᱟ ᱯᱷᱩᱞᱠᱟ ᱯᱩᱨᱤ᱾ ᱩᱱᱠᱤᱱ ᱢᱟ ᱡᱟᱹᱯᱤᱫᱮᱫ ᱫᱚᱠᱤᱱ᱾ ᱚᱠᱚᱭ ᱞᱟᱹᱜᱤᱫ ᱱᱚᱣᱟ ᱫᱚ? ᱤᱧ ᱞᱟᱹᱜᱤᱫ ᱛᱚ? ᱦᱮᱸ᱾ ᱟᱦᱟ ᱦᱟ ᱦᱟ᱾ ᱱᱚᱝᱠᱟ ᱥᱮᱛᱟᱜ ᱯᱟᱭᱟᱨ ᱨᱮ ᱦᱤᱡᱩᱜ ᱢᱟᱥᱮ᱾ ᱟᱨ ᱢᱤᱫ ᱥᱮᱨᱢᱟ ᱜᱟᱱ ᱛᱟᱦᱮᱱ ᱵᱤᱱ᱾ ᱦᱮᱸ᱾ ᱵᱟᱯᱮ ᱛᱮᱜᱮ ᱫᱚ ᱦᱟᱨᱠᱮᱛ ᱦᱚᱪᱚ ᱟᱹᱠᱤᱱ ᱵᱤᱱ᱾ ᱦᱳᱭ, ᱥᱮᱛᱟᱜ ᱯᱟᱭᱟᱨ ᱨᱮᱜᱮ ᱢᱟ ᱛᱮᱦᱮᱧ ᱱᱩᱭ ᱜᱮ ᱚᱰᱟᱨ ᱟᱠᱟᱫ ᱟᱭ ᱯᱟᱨᱟ᱾ ᱤᱧ ᱵᱟᱝ ᱵᱟᱲᱟᱭ ᱞᱮᱧ, ᱵᱟᱹᱵᱩ ᱜᱮ ᱞᱟᱹᱭ ᱠᱮᱜᱼᱟ ᱡᱮ ᱫᱤᱫᱤ ᱜᱮ ᱚᱰᱟᱨ ᱟᱠᱟᱫ ᱟᱭ ᱡᱮ ᱛᱮᱦᱮᱧ ᱫᱚ ᱞᱩᱪᱤ, ᱢᱟᱱᱮ ᱯᱩᱨᱤ ᱟᱨ ᱥᱚᱵᱽᱡᱤ, ᱚᱱᱟ ᱫᱚ ᱵᱤᱞᱤ ᱩᱛᱩ ᱵᱮᱱᱟᱣ ᱛᱟᱞᱟᱝ ᱢᱮ᱾ ᱟᱨ ᱵᱮᱱᱟᱣ ᱟᱠᱟᱫ ᱟᱭ, ᱠᱤᱱᱛᱩ ᱢᱮᱱ ᱦᱚᱲ ᱜᱮ ᱡᱟᱹᱯᱤᱫ ᱟᱠᱟᱫ ᱟᱭ᱾ ᱩᱯᱷ, ᱵᱟᱵᱟᱨᱮ, ᱵᱟᱵᱟᱨᱮ᱾ ᱟᱹᱰᱤ, ᱟᱹᱰᱤ ᱠᱚᱥᱴᱚ, ᱚᱱᱟ ᱠᱚᱥᱴᱚ ᱟᱨ ᱪᱮᱫ ᱞᱤᱧ, ᱵᱟᱵᱚᱱ ᱞᱟᱹᱭ ᱫᱟᱲᱮᱭᱟᱜᱼᱟ ᱚᱱᱟ ᱠᱚᱥᱴᱚ᱾ ᱥᱟᱹᱜᱩᱱ ᱥᱮᱛᱟᱜ᱾ ᱛᱤᱨᱮ ᱡᱟᱹᱯᱤᱫ ᱟᱠᱟᱫ ᱵᱤᱱ ᱢᱟᱥᱮ? ᱦᱚᱞᱟ 10ᱴᱟ ᱠᱷᱚᱱ᱾ ᱞᱟᱡᱟ ᱠᱚ ᱢᱮᱱᱟᱜ ᱛᱟᱵᱤᱱᱟ ᱥᱮ ᱵᱟᱝᱟ? ᱦᱮᱸ? ᱱᱤᱛᱚᱜ ᱟᱹᱞᱤᱧ ᱫᱚ ᱞᱟᱸᱜᱟ ᱠᱟᱱᱟᱞᱤᱧ ᱵᱟᱱᱟ ᱦᱚᱲ ᱜᱮ᱾ ᱚ ᱦᱚ ᱦᱚ ᱦᱚ᱾ ᱵᱟᱹᱫᱽ ᱵᱟᱹᱭᱦᱟᱹᱲ ᱥᱮᱱᱚᱜ ᱠᱟᱱᱟ ᱵᱤᱱ ᱥᱮ? ᱫᱟᱨᱮ ᱠᱷᱚᱱ, ᱨᱚᱦᱚᱲ ᱫᱟᱨᱮ ᱠᱷᱚᱱ ᱟᱬᱜᱚ ᱠᱟᱛᱮ ᱦᱮᱡ ᱠᱟᱱᱟᱞᱤᱧ᱾ ᱟᱪᱪᱷᱟ, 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 ᱟᱪᱪᱷᱟ᱾ ᱛᱚ ᱞᱟᱸᱜᱟ ᱢᱮᱱᱟᱜ ᱞᱤᱧᱟ᱾ ᱟᱨ ᱤᱧ ᱫᱚ, ᱤᱧ ᱢᱟ ᱴᱳᱴᱟᱞᱤ ᱵᱟᱝ ᱞᱟᱸᱜᱟ ᱟᱠᱟᱱᱟᱹᱧ᱾ ᱤᱧ ᱢᱟ ᱡᱟᱹᱯᱤᱫ ᱡᱚᱝᱟᱜ ᱠᱟᱹᱱᱟᱹᱧ᱾ ᱦᱳᱭ, ᱚᱱᱠᱟ ᱠᱚᱢᱮᱰᱤ ᱜᱮ ᱪᱟᱹᱞᱩᱜᱼᱟ ᱱᱚᱝᱠᱟ ᱜᱮ᱾ ᱥᱮᱛᱟᱜ ᱯᱟᱭᱟᱨ ᱨᱮᱜᱮ ᱵᱮᱱᱟᱣ ᱦᱩᱭ ᱟᱠᱟᱱᱟ, ᱤᱧ ᱦᱚᱸ ᱫᱚᱢᱮ ᱨᱮᱸᱜᱮᱡ ᱟᱠᱟᱫᱤᱧᱟ, ᱟᱜᱮ ᱡᱚᱢ ᱞᱮᱜᱤᱧ᱾ ᱡᱚᱢ ᱯᱚᱨᱮ ᱱᱚᱣᱟ ᱵᱞᱚᱜ ᱫᱚ ᱱᱟᱦᱟᱜ ᱱᱚᱰᱮ ᱠᱷᱚᱱ ᱜᱮ ᱮᱛᱚᱦᱚᱵᱮᱜᱼᱟ ᱞᱤᱧ᱾ ᱥᱚᱦᱟᱜᱤ ᱵᱮᱨᱮᱫ ᱦᱚᱪᱚᱣᱟᱭ ᱯᱮ, ᱩᱱᱤ ᱥᱟᱞᱟᱜ ᱨᱚᱯᱚᱲᱟᱵᱚᱱ᱾ ᱵᱤᱴᱤ ᱦᱚᱸ ᱵᱮᱨᱮᱫ ᱦᱚᱪᱚᱣᱟᱭ ᱵᱮᱱ, ᱩᱱᱤ ᱢᱟ ᱱᱤᱛᱚᱜ ᱵᱟᱭ ᱨᱚᱯᱚᱲ ᱫᱟᱲᱮᱭᱟᱜᱼᱟ ᱱᱟᱦᱟᱜ, ᱤᱧ ᱟᱡ ᱮ ᱱᱟᱦᱟᱜ, ᱚᱱᱟ ᱯᱚᱨᱮ ᱱᱟᱦᱟᱜ ᱨᱚᱯᱚᱲᱟᱵᱚᱱ ᱱᱟᱦᱟᱜ, ᱡᱮᱛᱮ ᱩᱱᱤ ᱵᱮᱨᱮᱫ ᱞᱟᱹᱜᱤᱫ ᱠᱤ᱾ ᱛᱚ ᱪᱚᱞᱚ᱾ ᱵᱟᱯ ᱨᱮ, ᱯᱩᱨᱟᱹ ᱯᱷᱩᱞᱠᱟᱹ ᱯᱷᱩᱞᱠᱟᱹ᱾ ᱤᱧ ᱧᱟᱢᱟᱹᱧ ᱥᱮ ᱵᱟᱝᱟ? ᱦᱮᱸ, ᱧᱟᱢᱟᱢ, ᱪᱮᱫᱟᱜ ᱵᱟᱢ ᱧᱟᱢᱟ? ᱡᱟᱶᱟᱭ ᱞᱟᱹᱭᱮᱫᱟᱭ ᱠᱤ ᱟᱢ ᱫᱚ ᱵᱟᱝ᱾ ᱢᱤᱫᱴᱟᱝ ᱪᱟᱠᱷᱟ ᱧᱟᱢᱟᱹᱧ ᱛᱚ? ᱢᱤᱫᱴᱟᱝ ᱫᱚ ᱵᱟᱝ, ᱢᱤᱫ ᱜᱟᱢᱞᱮ ᱪᱟᱠᱷᱟᱢ ᱧᱟᱢᱟ᱾ ᱢᱤᱫᱴᱟᱝ ᱡᱚᱢ ᱞᱮᱠᱷᱟᱱ ᱪᱮᱫ ᱫᱚ ᱵᱟᱝ ᱦᱩᱭᱩᱜᱼᱟ ᱱᱟ? ᱦᱮᱸ᱾ ᱦᱳᱭ, ᱧᱮᱞ ᱫᱟᱲᱮᱭᱟᱜ ᱠᱟᱱᱟ ᱯᱮ, ᱥᱩᱱᱩᱢ ᱨᱮ ᱵᱷᱟᱡᱟ ᱠᱟᱱᱟ, ᱠᱤᱱᱛᱩ ᱥᱩᱱᱩᱢ ᱛᱷᱚᱲᱤ ᱱᱟ ᱞᱟᱴᱷᱟᱜ ᱠᱟᱱᱟ᱾ ᱦᱮᱸ᱾ ᱧᱟᱢᱟ? ᱵᱟᱥ᱾ ᱪᱮᱫ ᱧᱩᱨᱩᱱᱟ? ᱚ, ᱠᱩᱪ ᱱᱟᱦᱤ᱾ ᱛᱚ ᱱᱚᱜᱼᱚᱭ ᱛᱤᱱᱟᱹᱜ ᱜᱟᱱ ᱵᱮᱱᱟᱣ ᱟᱠᱟᱱ, ᱟᱨ ᱢᱟᱛᱨᱚ ᱵᱟᱨᱭᱟ ᱯᱮ ᱢᱮᱱᱟᱜᱼᱟ᱾ ᱟᱨ ᱵᱟᱹᱵᱩ ᱮᱢ ᱟᱠᱟᱫᱮᱭᱟ? ᱦᱮᱸ᱾ ᱫᱮᱠᱷᱤ ᱵᱟᱹᱵᱩ ᱠᱟᱹᱴᱤᱡ᱾ ᱛᱚ ᱰᱟᱴᱟ ᱦᱟᱹᱥᱩᱭ ᱢᱮ? ᱵᱟᱝᱟ᱾ ᱵᱟᱝ ᱦᱟᱹᱥᱩᱭ ᱢᱮ? ᱟᱨ ᱚᱱᱟ ᱩᱛᱩ ᱵᱟᱠᱚ ᱮᱢ ᱠᱟᱜ ᱢᱮᱭᱟ ᱜᱚ? ᱱᱚᱜᱼᱚᱭ᱾ ᱛᱚ ᱦᱟᱱᱟ ᱩᱛᱩ? ᱵᱟᱝᱟ᱾ ᱱᱚᱣᱟ ᱩᱛᱩ ᱜᱮ ᱴᱷᱤᱠ᱾ ᱟᱨ ᱟᱢ ᱫᱚ? ᱛᱟᱦᱞᱮ ᱛᱤᱱᱟᱹᱜ ᱥᱟᱢᱵᱟᱣ ᱟᱠᱟᱫ ᱧᱮᱞ ᱢᱮ, ᱯᱩᱨᱟᱹ ᱢᱤᱫᱴᱟᱝ ᱜᱚᱴᱟ ᱞᱩᱪᱤ ᱥᱟᱢᱵᱟᱣ ᱜᱚᱫ ᱟᱠᱟᱫᱟᱭ᱾ ᱟᱡᱨᱮᱱ ᱜᱟᱛᱮ ᱠᱚ ᱧᱮᱞ ᱟᱠᱚ ᱚᱱᱟ ᱵᱷᱤᱰᱤᱭᱳ ᱨᱮ᱾ ᱟᱨ ᱟᱹᱜᱩᱣᱟᱢᱤᱧ ᱟᱨ ᱢᱤᱫᱴᱟᱝ᱾ ᱡᱚᱢ ᱢᱮ ᱟᱨ ᱢᱤᱫᱴᱟᱝ᱾ ᱫᱤᱫᱤ ᱚᱲᱟᱜ ᱨᱮ ᱢᱤᱫᱴᱟᱝ ᱡᱚᱢ ᱢᱮ ᱟᱨ ᱢᱤᱫᱴᱟᱝ᱾ ᱟᱨ ᱱᱚᱣᱟ ᱡᱚᱢ ᱯᱚᱨᱮ ᱢᱟᱨᱠᱮᱴ ᱥᱮᱱ ᱦᱩᱭᱩᱜᱼᱟ᱾ ᱠᱚᱭᱚᱜ ᱠᱮᱜᱼᱟᱢ ᱥᱮ ᱫᱚᱨᱠᱟᱨ? ᱟᱢ ᱜᱮ ᱥᱠᱩᱴᱤ ᱮᱢᱟᱢᱟᱹᱧ, ᱥᱠᱩᱴᱤ ᱛᱮ ᱪᱟᱞᱟᱜ ᱢᱮ᱾ ᱫᱟᱲᱮᱭᱟᱜ ᱟᱢ ᱛᱚ? ᱪᱤᱱᱦᱟᱹ ᱠᱟᱢ ᱱᱚᱣᱟ ᱨᱟᱥᱛᱟ? ᱪᱟᱞᱟᱜ ᱟᱢ, ᱟᱹᱰᱤ ᱜᱟᱱ ᱠᱤᱪᱷᱩ ᱥᱚᱯᱤᱝ ᱟᱹᱜᱩ ᱦᱚᱪᱚ ᱢᱮ᱾ ᱯᱟᱜᱽᱞᱟ ᱞᱮᱠᱟ ᱧᱮᱞᱚᱜ ᱠᱟᱱᱟ, ᱛᱤᱱᱟᱹᱜ ᱪᱚᱨᱚᱠ ᱢᱟᱡᱷᱮ ᱢᱟᱡᱷᱮ ᱦᱮᱱᱰᱥᱟᱢ ᱧᱮᱞᱚᱜ ᱜᱮᱭᱟ, ᱱᱤᱛᱚᱜ ᱡᱟᱹᱯᱤᱫ ᱠᱷᱚᱱ ᱵᱮᱨᱮᱫ ᱟᱠᱟᱱᱟ, ᱯᱩᱨᱟᱹ ᱯᱟᱜᱽᱞᱟ ᱞᱮᱠᱟ ᱧᱮᱞᱚᱜ ᱠᱟᱱᱟ᱾ ওটা আছে যে বড়। ଆଉ କ'ଣ ଅଛି? ଦାଲଚିନି 50 ଗ୍ରାମ। ଡାଲଚିନି କେତେ? 50 ଗ୍ରାମ। ତାପରେ? ତାପରେ ଇଲାଇଚି 25 ଗ୍ରାମ। 25 ଗ୍ରାମ। ଫୁଲ କେତେଲା? ଫୁଲ, ଫୁଲ। 40। ଫୁଲ କେତେଲା ଭାଇ? ଫୁଲ 30, 40। ଭାଇ, ଗାଜର କେତେ? ᱵᱟᱨᱭᱟ ᱦᱟᱛᱟᱣ ᱢᱮ ᱠᱮᱯᱥᱤᱠᱟᱢ᱾ ᱵᱟᱨᱭᱟ ᱜᱮ? ᱵᱟᱨᱭᱟ ᱜᱮ᱾ ᱴᱚᱢᱟᱴᱳ ᱦᱚᱸ ᱦᱟᱛᱟᱣ ᱢᱮ ᱱᱚᱰᱮ ᱠᱷᱚᱱᱟᱜ᱾ 500, 500 ᱜᱮ ᱦᱟᱛᱟᱣ ᱢᱮ, ᱡᱟᱹᱥᱛᱤ ᱟᱞᱚᱢ ᱦᱟᱛᱟᱣᱟ᱾ 1 ᱠᱤᱞᱳ, 1 ᱠᱤᱞᱳ ᱜᱮ᱾ ᱚᱱᱟ ᱫᱚ᱾ ᱵᱟᱯᱨᱮ, ᱯᱚᱨᱤᱵᱟ ᱫᱟᱢ ᱤᱱᱟᱹᱝ ᱨᱮᱴ ᱵᱟᱲᱦᱟᱣ ᱟᱠᱟᱱᱟ ᱡᱮ ᱪᱮᱫ ᱠᱤᱨᱤᱧᱟᱢ? 1000 ᱴᱟᱠᱟ ᱱᱤᱭᱮ ᱪᱟᱵᱟ ᱦᱩᱭ ᱠᱮᱜᱼᱟ ᱞᱤᱧ, ᱢᱤᱫ ᱡᱷᱩᱞᱟᱹ ᱦᱚᱸ ᱵᱟᱝ ᱯᱮᱨᱮᱡ ᱟᱠᱟᱱᱟ᱾ 1000 ᱫᱚ ᱵᱟᱝᱟ, 1200 ᱴᱟᱠᱟ ᱪᱟᱵᱟ ᱠᱮᱜᱼᱟ᱾ ᱱᱚᱣᱟ ᱨᱮ ᱡᱚᱢᱟᱜ ᱠᱚ ᱵᱷᱟᱹᱵᱤᱭᱮᱫ ᱞᱤᱧ ᱰᱟᱭᱮᱴ ᱟᱹᱞᱤᱧ, ᱠᱟᱹᱴᱤᱡ ᱠᱟᱹᱴᱤᱡ ᱡᱚᱢ ᱦᱩᱭᱩᱜᱼᱟ ᱡᱟᱦᱟᱸ ᱧᱮᱞᱚᱜ᱾ 1200 ᱴᱟᱠᱟ ᱪᱮᱫ ᱨᱮᱴ? ᱪᱚᱞᱚ, ᱪᱚᱞᱚ, ᱪᱚᱞᱚ᱾ ᱪᱚᱞᱚ᱾ ᱦᱮᱸ? ᱪᱚᱞᱚ᱾ ᱵᱷᱤᱰᱤᱭᱳ? ᱦᱳᱭ, ᱦᱩᱰᱤᱧ ᱥᱟ ᱵᱞᱚᱜ ᱪᱮᱱᱮᱞ ᱢᱮᱱᱟᱜ ᱛᱟᱹᱞᱤᱧ ᱫᱚ᱾ ᱛᱤᱱᱟᱹᱜ ᱤᱫᱤ ᱠᱟᱱᱟ? ᱞᱟᱹᱭ ᱛᱟᱞᱟᱝ ᱢᱮ, ᱨᱚᱯᱚᱲ ᱛᱟᱞᱟᱝ ᱢᱮ᱾ ᱦᱮᱥ᱾ ᱮ, ᱦᱟᱱᱮ ᱞᱟᱡᱟᱣ ᱮᱱᱟ, ᱫᱷᱩᱨ᱾ ᱮ, ᱦᱤᱡᱩᱜ ᱟᱢ ᱪᱮᱱᱮᱞ ᱨᱮ, ᱵᱷᱤᱰᱤᱭᱳ ᱨᱮ᱾ ᱦᱮᱸ? ᱞᱟᱹᱭ ᱟᱢ, ᱟᱢ ᱵᱷᱤᱰᱤᱭᱳ ᱨᱮ ᱦᱤᱡᱩᱜ ᱟᱢ ᱦᱟᱸᱜ᱾ ᱦᱮᱞᱳ᱾ ᱟᱨ ᱱᱚᱣᱟ ᱩᱲᱤᱥᱥᱟ ᱦᱮᱡ ᱠᱟᱛᱮ ᱟᱹᱰᱤ ᱞᱮ ᱠᱷᱩᱥᱤ ᱢᱮᱱᱟᱜ ᱞᱮᱭᱟ᱾ ᱭᱟ, ᱩᱲᱤᱥᱥᱟ? ᱭᱟ, ᱤᱧ ᱦᱚᱸ ᱩᱲᱤᱥᱥᱟ ᱨᱮᱜᱮ ᱢᱮᱱᱟᱹᱧ᱾ ᱪᱚᱞᱚ, ᱴᱷᱤᱠ ᱜᱮᱭᱟ ᱛᱟᱦᱞᱮ, ᱪᱟᱞᱟᱜ ᱠᱟᱱᱟᱞᱮ, ᱦᱮᱸ? ᱱᱤᱛᱚᱜ ᱜᱮ ᱥᱮᱴᱮᱨ ᱮᱱᱟᱭ᱾ ᱵᱟᱯᱨᱮ, ᱪᱮᱫ ᱠᱚ ᱟᱹᱜᱩ ᱠᱟᱱ? ᱫᱮᱠᱷᱤ, ᱫᱮᱠᱷᱤ, ᱪᱮᱫ ᱢᱮᱱᱟᱜᱼᱟ ᱚᱸᱰᱮ? ᱧᱮᱞ ᱢᱮ, ᱦᱟᱱᱮ ᱵᱟᱹᱵᱩ ᱫᱮᱠᱷᱟᱭ ᱢᱮ, ᱫᱮᱞᱮ ᱴᱷᱤᱠ᱾ ᱳᱦᱳ, ᱟᱡ ᱢᱟᱢᱩᱣᱟᱜ ᱛᱤᱱᱟᱹᱜ ᱪᱤᱱᱛᱟ᱾ ᱱᱚᱰᱮ ᱡᱟᱹᱯᱤᱫ ᱦᱚᱪᱚᱭᱮ ᱠᱟᱱᱟᱭ ᱛᱚ ᱵᱤᱴᱤ, ᱚᱱᱟ ᱛᱮ ᱞᱟᱹᱭᱟ ᱪᱩᱯ, ᱪᱩᱯ, ᱪᱩᱯ᱾ ᱮᱱᱟᱝ ᱠᱷᱚᱱ ᱤᱧ ᱵᱷᱩᱞᱟᱹᱣ ᱠᱟᱱ ᱛᱟᱦᱮᱱᱟ, ᱞᱟᱸᱫᱟᱭᱮᱫ ᱛᱟᱦᱮᱱᱟ, ᱱᱤᱛᱚᱜ ᱫᱚ ᱵᱷᱩᱞᱟᱹᱣ ᱮᱱᱟ᱾ ᱦᱮᱸ, ᱦᱮᱸ, ᱢᱮᱛᱟᱭ ᱢᱮ᱾ ᱱᱤᱛᱚᱜ ᱫᱚ ᱰᱟᱸᱰᱟ ᱨᱟᱹᱯᱩᱫᱚᱜ ᱠᱟᱱ ᱛᱟᱭᱟ᱾ ᱵᱟᱝ, ᱮᱱᱟᱝ ᱠᱷᱚᱱ ᱛᱷᱤᱨ ᱦᱚᱪᱚ ᱠᱟᱫᱮᱭᱟᱭ᱾ ᱪᱮᱫ ᱞᱟᱹᱭᱟᱢ? ᱟᱨ ᱱᱚᱜᱼᱚᱭ ᱚᱸᱰᱮ ᱢᱟ ᱪᱤᱱᱛᱟ ᱪᱤᱱᱛᱟ ᱛᱮ ᱯᱩᱨᱟᱹ ᱨᱳᱜᱟ ᱪᱟᱵᱟᱭᱮᱱᱟᱭ᱾ ᱱᱚᱣᱟ ᱫᱚ ᱵᱟᱹᱵᱩ ᱥᱯᱮᱥᱟᱞ᱾ ᱪᱮᱫ ᱥᱯᱮᱥᱟᱞ ᱨᱮ? ᱪᱮᱫ ᱫᱚ? ᱞᱟᱹᱭ ᱢᱮ ᱫᱮᱠᱷᱤ ᱪᱮᱫ ᱦᱩᱭ ᱫᱟᱲᱮᱭᱟᱜᱼᱟ? ᱦᱤᱱᱴ ᱞᱟᱹᱭ ᱢᱮᱥᱮ ᱫᱮᱠᱷᱤ᱾ ᱴᱤᱯ ᱠᱤᱥ ᱠᱤ? ᱴᱤᱯ ᱪᱮᱫ? ᱦᱟᱛ ᱫᱤᱭᱮ ᱵᱷᱤ ᱱᱚᱨᱢᱟᱞ ᱫᱤᱠᱷ ᱨᱟᱦᱟ ᱦᱟᱭ᱾ ᱪᱮᱫ? ᱟᱡ ᱛᱮᱭᱟᱝ ᱟᱡ ᱞᱟᱹᱜᱤᱫ ᱫᱚ ᱟᱞᱩ ᱫᱚᱢ ᱟᱹᱜᱩ ᱠᱟᱫᱮᱭᱟ᱾ ᱟᱞᱩ ᱫᱚᱢ ᱱᱟᱦᱤ ᱠᱤ? ᱢᱚᱥᱞᱟ ᱟᱞᱩ, ᱦᱳᱭ, ᱟᱞᱩ ᱫᱚᱢ ᱜᱮ᱾ ᱟᱞᱩ ᱫᱚᱢ᱾ ᱟᱞᱩ ᱠᱚᱥᱟ᱾ ᱟᱨ ᱵᱤᱭᱟᱨ ᱫᱚ ᱵᱟᱭ ᱟᱹᱜᱩ ᱠᱟᱜᱼᱟ, ᱪᱮᱫ ᱵᱟᱝ ᱪᱟᱠᱷᱱᱟ᱾ ᱭᱟ, ᱠᱷᱟᱹᱞᱤ ᱟᱞᱩ ᱪᱟᱠᱷᱱᱟ ᱟᱹᱜᱩ ᱠᱮᱭᱟ, ᱵᱤᱭᱟᱨ ᱵᱳᱛᱚᱞ ᱛᱚ ᱢᱤᱫᱴᱟᱝ ᱟᱹᱜᱩᱭᱟᱢ᱾ ᱪᱮᱫ ᱥᱟᱞᱟᱜ ᱡᱚᱢᱟᱭ ᱚᱱᱟ? ᱵᱤᱭᱟᱨ? ᱦᱳᱭ, ᱱᱚᱣᱟ ᱟᱹᱜᱩ ᱠᱟᱫᱮᱭᱟ ᱟᱡ ᱛᱮᱧᱟᱝ ᱟᱡ ᱞᱟᱹᱜᱤᱫ᱾ ᱱᱮ ᱪᱟᱠᱷᱟ ᱠᱟᱛᱮ ᱞᱟᱹᱭ ᱢᱮ ᱪᱮᱫᱠᱟ ᱵᱩᱡᱷᱟᱹᱜ ᱠᱟᱱᱟ᱾ ᱟᱨ ᱱᱚᱜᱼᱚᱭ ᱵᱟᱹᱵᱩ ᱱᱚᱰᱮ ᱠᱟᱹᱢᱤ ᱪᱷᱩᱴᱟᱹᱣ ᱠᱟᱱᱟᱭ ᱡᱮ, ᱪᱮᱫ ᱠᱷᱟᱹᱛᱤᱨ ᱠᱟᱹᱢᱤᱭᱟ ᱚᱱᱟ ᱯᱚᱨᱮ ᱛᱮ ᱞᱟᱹᱭ ᱟᱯᱮ ᱠᱟᱹᱱᱟᱹᱧ᱾ ᱢᱳᱵᱟᱭᱤᱞ ᱦᱟᱛᱟᱣ ᱠᱟᱱᱟ, ᱟᱫᱚ ᱪᱮᱠᱟ ᱵᱩᱡᱷᱟᱹᱜ ᱠᱟᱱᱟ? ᱠᱟᱛᱷᱟ ᱡᱚᱛᱚ ᱞᱮ ᱞᱟᱹᱭ ᱜᱮᱭᱟ᱾ ᱠᱷᱩᱵ ᱛᱮᱜᱮ ᱧᱮᱞ ᱧᱟᱢ ᱠᱮᱫ ᱱᱚᱰᱮ ᱟᱹᱰᱤ ᱪᱚᱨᱚᱠ ᱟᱹᱞᱩ ᱥᱟᱡᱟᱣ ᱠᱟᱛᱮ ᱫᱚᱦᱚ ᱟᱠᱟᱫ ᱠᱚ᱾ ᱴᱮᱥᱴᱤ? ᱮᱭ ᱡᱮ, ᱱᱚᱣᱟ ᱫᱚ ᱟᱢ ᱞᱟᱹᱜᱤᱫ᱾ ᱦᱮᱸ, ᱛᱟᱦᱞᱮ ᱛᱚ ᱟᱨ ᱵᱟᱯᱤ ᱢᱟ ᱥᱩᱜᱟᱨ ᱯᱮᱥᱮᱱᱴ, ᱵᱟᱭ ᱡᱚᱢ ᱫᱟᱲᱮᱭᱟᱜᱼᱟᱭ᱾ ᱟᱨ ᱢᱟ ᱦᱚᱸ ᱵᱟᱭ ᱡᱚᱢᱟᱭ᱾ ᱟᱨ ᱤᱧ ᱫᱚ ᱠᱟᱹᱴᱤᱡ ᱪᱩᱞᱩᱝ᱾ ᱟᱢ ᱪᱟᱠᱷᱟᱣ ᱜᱮᱭᱟᱢ ᱥᱮ? ᱵᱟᱹᱞᱤᱧ ᱪᱟᱠᱷᱟ ᱠᱟᱜ᱾ ᱟᱢ ᱫᱚ ᱪᱟᱠᱷᱟᱭᱟᱢ? ᱤᱧ ᱫᱚ ᱦᱟᱸᱜ ᱯᱚᱨᱤᱠᱠᱷᱟ ᱛᱤᱧ ᱦᱟᱸᱜ᱾ ᱵᱟᱯᱤ ᱢᱤᱫᱴᱟᱝ ᱪᱟᱠᱷᱟᱭᱟᱢ? ᱵᱟᱝ, ᱵᱟᱝ᱾ ᱵᱟᱯᱤ ᱯᱩᱨᱟᱹ ᱨᱮᱥᱴᱨᱤᱠᱥᱚᱱ ᱨᱮ ᱛᱟᱦᱮᱱ ᱜᱮᱭᱟ, ᱠᱤᱱᱛᱩ ᱱᱩᱭ ᱫᱚ ᱮᱠᱫᱚᱢ ᱠᱳᱱᱳ ᱨᱮᱥᱴᱨᱤᱠᱥᱚᱱ ᱯᱷᱮᱥᱴᱨᱤᱠᱥᱚᱱ ᱪᱮᱫ ᱦᱚᱸ ᱵᱟᱹᱱᱩᱜᱼᱟ᱾ ᱛᱤᱱ ᱫᱤᱱᱤᱧ ᱵᱟᱧᱪᱟᱜᱼᱟ, ᱡᱚᱢ ᱠᱟᱜ ᱜᱮ, ᱟᱭᱩ ᱵᱮᱥᱤ ᱫᱤᱱ ᱵᱟᱹᱪᱩᱜ ᱛᱤᱧᱟ᱾ ᱚᱱᱟ ᱡᱚᱢ ᱠᱚᱱᱴᱨᱳᱞ ᱞᱮᱠᱷᱟᱱ ᱟᱭᱩ ᱫᱚ ᱰᱷᱮᱨᱚᱜ ᱛᱟᱢᱟ, ᱵᱟᱯᱤ ᱞᱮᱠᱟ᱾ ᱟᱨ ᱵᱟᱯᱤ ᱫᱚ ᱠᱚᱭᱚᱜ ᱠᱟᱫᱮᱭᱟᱭ᱾ ᱱᱤᱛᱚᱜ ᱱᱩᱭ ᱢᱤᱫ ᱦᱚᱲ ᱠᱷᱟᱹᱛᱤᱨ ᱛᱮ ᱛᱤᱱᱟᱹᱜ ᱦᱚᱲ ᱜᱷᱮᱨᱟ ᱠᱟᱫᱮᱭᱟ ᱱᱚᱰᱮ᱾ ᱧᱮᱞ ᱠᱮᱭᱟ ᱯᱮ ᱥᱳᱱᱟ ᱪᱮᱫ ᱚᱵᱚᱥᱛᱷᱟ, ᱩᱱᱤ ᱦᱚᱸ ᱯᱩᱨᱟᱹ ᱡᱟᱹᱯᱤᱫ ᱦᱩᱭ ᱠᱟᱭ᱾ ᱟᱨ ᱱᱚᱜᱼᱚᱭ ᱱᱤᱛᱚᱜ ᱤᱧ ᱱᱚᱰᱮ ᱪᱮᱫ ᱵᱟᱹᱭᱥᱟᱹᱣ ᱠᱟᱜ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱚᱞᱟ ᱨᱮᱱᱟᱜ ᱛᱟᱦᱮᱸ ᱞᱮᱱᱟ ᱥᱟᱨᱮᱡ ᱠᱟᱹᱴᱤᱡ ᱪᱩᱞᱩᱝ ᱫᱚᱦᱚ ᱞᱮᱭᱟ ᱞᱮ, ᱟᱹᱰᱤ ᱜᱟᱱ ᱟᱹᱜᱩ ᱞᱮᱭᱟ ᱦᱟᱨᱛᱟ ᱠᱚ, ᱛᱟᱨᱯᱚᱨ ᱚᱱᱟ ᱤᱛᱤᱞ ᱠᱚ, ᱛᱟᱨᱯᱚᱨ ᱜᱤᱞᱟ ᱢᱮᱴᱮ ᱠᱚ ᱟᱹᱰᱤ ᱜᱟᱱ ᱛᱟᱦᱮᱸ ᱞᱮᱱᱟ, ᱛᱚ ᱚᱱᱟ ᱵᱷᱤᱛᱤᱨ ᱠᱷᱚᱱ ᱠᱤᱪᱷᱩᱴᱟ ᱫᱚᱦᱚ ᱞᱮᱭᱟ ᱞᱮ᱾ ᱛᱚ ᱱᱤᱛᱚᱜ ᱤᱧ ᱠᱟᱹᱴᱤᱡ ᱵᱮᱱᱟᱜ ᱤᱧ ᱞᱮᱴᱚ᱾ ᱡᱷᱚᱛᱚ ᱪᱮᱫ ᱠᱚ ᱪᱤᱠᱟᱹᱭᱮᱫᱼᱟ ᱠᱚ ᱫᱮᱠᱷᱟᱭ ᱯᱮ᱾ ᱥᱳᱱᱟ ᱢᱟ ᱯᱩᱨᱟᱹ ᱡᱟᱹᱯᱤᱫ ᱟᱠᱟᱫ, ᱞᱟᱸᱜᱟ ᱪᱟᱵᱟ ᱟᱠᱟᱱᱟ᱾ ᱵᱟᱦᱨᱮ ᱨᱮᱱᱟᱜ ᱠᱟᱹᱢᱤ ᱦᱩᱭᱩᱜ ᱠᱟᱱ ᱛᱟᱭᱟ, ᱛᱟᱞᱟ ᱛᱟᱞᱟ ᱨᱮ ᱜᱤᱫᱽᱨᱟᱹ ᱵᱷᱩᱞᱟᱹᱣ ᱦᱩᱭᱩᱜ ᱠᱟᱱᱟ᱾ ᱟᱨ ᱥᱯᱮᱥᱟᱞᱤ ᱱᱤᱭᱟᱹ ᱴᱟᱭᱤᱢ ᱨᱮ ᱤᱧ ᱢᱟ ᱮᱠᱫᱚᱢ ᱥᱚᱢᱚᱭ ᱜᱮ ᱵᱟᱝ ᱮᱢ ᱫᱟᱲᱮᱭᱟᱜ ᱠᱟᱹᱱᱟᱹᱧ, ᱛᱚ ᱩᱱᱤ ᱜᱮ ᱡᱷᱚᱛᱚ ᱮᱰᱤᱴᱤᱝ ᱠᱚ ᱠᱚᱨᱟᱣᱮᱫᱼᱟᱭ᱾ ᱟᱨ ᱞᱮᱴᱚ ᱦᱩᱭ ᱞᱮᱠᱷᱟᱱ ᱜᱮ ᱥᱳᱱᱟ ᱦᱚᱦᱚᱣᱟᱭᱤᱧ ᱱᱟᱦᱟᱜ ᱞᱮᱴᱚ ᱡᱚᱢ ᱞᱟᱹᱜᱤᱫ᱾ ᱛᱚ ᱱᱚᱣᱟ ᱦᱩᱭ ᱦᱟᱛᱟᱲ ᱞᱮᱜᱮ, ᱟᱨ ᱡᱷᱚᱛᱚ ᱪᱤᱠᱟᱹᱭᱟ ᱠᱚ ᱫᱮᱠᱷᱟᱜ ᱠᱟᱹᱱᱟᱹᱧ᱾ ᱥᱚᱵ ᱥᱚᱢᱚᱭ ᱨᱟᱜ ᱨᱮᱜᱮ ᱢᱮᱱᱟᱭᱟ᱾ ᱱᱚᱣᱟ ᱡᱷᱩᱞᱟᱹ ᱨᱮ ᱮᱠᱞᱟ ᱠᱟᱱᱟᱭ, ᱩᱱᱤ ᱫᱚ ᱢᱟ ᱦᱚᱵᱚᱨ ᱨᱮ ᱛᱟᱦᱮᱸ ᱥᱟᱱᱟᱭᱮ ᱠᱟᱱᱟ᱾ ᱠᱷᱟᱹᱞᱤ ᱢᱟ ᱴᱷᱮᱱ ᱜᱮ ᱛᱟᱦᱮᱱ ᱠᱟᱱᱟ᱾ ᱟᱨ ᱩᱱᱤ ᱫᱚ ᱚᱱᱛᱮ ᱢᱟᱱᱮ ᱠᱷᱟᱸᱪᱟ ᱨᱮᱠᱚ ᱟᱴᱠᱟ ᱟᱠᱟᱫᱮᱭᱟ ᱠᱚ ᱞᱮᱠᱟ᱾ ᱛᱤᱨᱮ ᱛᱤᱨᱮ ᱫᱚ ᱴᱷᱤᱠ ᱴᱷᱟᱠ ᱜᱮ ᱵᱩᱡᱷᱟᱹᱜᱼᱟ, ᱛᱤᱨᱮ ᱛᱤᱨᱮ ᱪᱚ ᱵᱮᱥ ᱵᱟᱭ ᱵᱩᱡᱷᱟᱹᱜᱼᱟ᱾ ᱟᱨ ᱱᱚᱜᱼᱚᱭ ᱵᱟᱯᱤ ᱦᱚᱨᱚᱜ ᱟᱠᱟᱫᱮᱭᱟᱭ᱾ ᱟᱨ ᱱᱩᱭ ᱫᱚ ᱟᱨ ᱟᱞᱚᱯᱮ ᱞᱟᱹᱭᱟ᱾ ᱟᱨ ᱱᱤᱛᱚᱜ ᱱᱚᱜᱼᱚᱭ ᱪᱷᱩᱴᱟᱹᱣ ᱠᱟᱱᱟ᱾ ᱟᱨ ᱚᱲᱟᱜ ᱨᱮᱱᱟᱜ ᱚᱵᱚᱥᱛᱷᱟ ᱠᱚ ᱠᱟᱹᱴᱤᱡ ᱠᱷᱟᱨᱟᱯ ᱜᱮᱭᱟ, ᱟᱞᱚᱯᱮ ᱟᱹᱲᱤᱥᱚᱜᱼᱟ᱾ ᱜᱟᱯᱟ ᱥᱮᱛᱟᱜ ᱨᱮ ᱵᱮᱨᱮᱫ ᱠᱟᱛᱮ ᱤᱧ ᱡᱷᱚᱛᱚ ᱥᱟᱯᱷᱟᱭᱟᱹᱧ᱾ ᱚᱲᱟᱜ ᱛᱚ ᱠᱟᱹᱴᱤᱡ ᱫᱷᱩᱢ ᱫᱷᱟᱥᱟ ᱪᱟᱵᱟ ᱟᱠᱟᱱᱟ᱾ ᱢᱚᱪᱟ ᱛᱮᱜᱮ ᱥᱟᱯᱷᱟᱭ ᱢᱮ᱾ ᱦᱮᱸ? ᱢᱚᱪᱟ ᱛᱮᱜᱮ ᱥᱟᱯᱷᱟᱭ ᱢᱮ᱾ ᱢᱚᱪᱟ ᱛᱮᱜᱮ ᱱᱟ, ᱛᱮᱦᱮᱧ ᱱᱚᱣᱟ ᱠᱚ ᱞᱩᱜᱽᱲᱤ ᱠᱚ ᱡᱷᱚᱛᱚ ᱥᱚᱵᱚᱫ ᱠᱟᱛᱮ ᱚᱸᱰᱮ ᱜᱮ ᱢᱮᱱᱟᱜᱼᱟ, ᱟᱹᱣᱨᱤ ᱜᱩᱪᱷᱟᱹᱣ ᱦᱩᱭᱩᱜᱼᱟ᱾ ᱟᱨ ᱱᱚᱜᱼᱚᱭ ᱱᱚᱰᱮ ᱜᱮᱫ ᱪᱟᱹᱞᱩ ᱠᱟᱱᱟ᱾ ᱮᱠᱪᱩᱭᱮᱞᱤ ᱜᱟᱯᱟ ᱢᱤᱫᱴᱟᱝ ᱥᱯᱮᱥᱟᱞ ᱯᱨᱳᱜᱨᱟᱢ ᱢᱮᱱᱟᱜᱼᱟ, ᱚᱱᱟ ᱠᱷᱟᱹᱛᱤᱨ ᱛᱮ᱾ ᱟᱨ ᱚᱱᱟ ᱡᱩᱫᱤ ᱵᱟᱲᱟᱭ ᱥᱟᱱᱟᱭᱮᱫ ᱯᱮᱭᱟ, ᱛᱚ ᱜᱟᱯᱟ ᱨᱮᱱᱟᱜ ᱵᱞᱚᱜ ᱦᱚᱸ ᱧᱮᱞ ᱦᱩᱭᱩᱜ ᱛᱟᱯᱮᱭᱟ᱾ ᱱᱚᱣᱟ ᱵᱞᱚᱜ ᱧᱮᱞ ᱯᱚᱨᱮ ᱜᱟᱯᱟ ᱨᱮᱱᱟᱜ ᱵᱞᱚᱜ ᱦᱚᱸ ᱧᱮᱞ ᱦᱩᱭᱩᱜᱼᱟ᱾ ᱛᱚ ᱧᱮᱞ ᱫᱟᱲᱮᱭᱟᱜ ᱠᱟᱱᱟ ᱯᱮ, ᱧᱮᱞ ᱛᱮᱜᱮ ᱵᱩᱡᱷᱟᱹᱜ ᱠᱟᱱᱟ ᱟᱹᱰᱤ ᱜᱟᱱ ᱟᱭᱴᱮᱢ ᱦᱩᱭᱩᱜ ᱞᱟᱹᱜᱤᱫ ᱱᱟᱦᱟᱜ ᱱᱟ᱾ ᱟᱨ ᱱᱚᱣᱟ ᱠᱚ ᱟᱹᱛᱩ ᱠᱷᱚᱱ ᱦᱮᱡ ᱯᱚᱨᱮ ᱱᱚᱣᱟ ᱠᱚ ᱵᱟᱝ ᱜᱩᱪᱷᱟᱹᱣ ᱠᱟᱱᱟ, ᱱᱚᱣᱟ ᱠᱚ ᱡᱷᱚᱛᱚ ᱜᱩᱪᱷᱟᱹᱣ ᱦᱩᱭᱩᱜᱼᱟ᱾ ᱮ ᱢᱟᱹᱭᱟᱜ ᱯᱤᱪᱷᱚᱱ ᱨᱮᱜᱮ ᱛᱚ ᱴᱟᱭᱤᱢ ᱮᱢ ᱛᱮ ᱟᱨ ᱛᱤᱨᱮ ᱜᱩᱪᱷᱟᱹᱭᱟᱵᱚᱱ ᱢᱟᱥᱮ? ᱵᱟᱝ ᱜᱩᱪᱷᱟᱹᱣ, ᱚᱠᱟᱨᱮ ᱡᱤᱱᱤᱥ ᱛᱟᱦᱮᱱᱟ? ᱢᱟᱹᱭ ᱥᱮᱬᱟ ᱞᱮᱱᱠᱷᱟᱱ ᱢᱤᱫ ᱥᱟᱶ ᱛᱮᱵᱚᱱ ᱜᱩᱪᱷᱟᱹᱣᱟ᱾ ᱜᱟᱯᱟ ᱜᱮ ᱜᱩᱪᱷᱟᱹᱭᱟᱹᱧ ᱦᱟᱸᱜ᱾ ᱮᱠᱞᱟ ᱠᱚ ᱵᱟᱹᱜᱤᱭᱟ ᱠᱚ᱾ ᱚ, ᱢᱟ ᱥᱟᱵᱮ ᱢᱮ, ᱥᱟᱵᱮ ᱢᱮ᱾ ᱚᱱᱟ ᱠᱚ ᱛᱟᱦᱮᱸ ᱦᱚᱪᱚᱣᱟᱜ, ᱥᱟᱫᱚᱢ ᱦᱤᱡᱩᱜ ᱢᱮ᱾ ᱟᱭᱱᱚᱢ ᱵᱤᱴᱤ, ᱵᱟᱠᱚ ᱨᱟᱜᱟ᱾ ᱮᱭ ᱛᱚ ᱦᱩᱭᱱᱟ᱾ ᱮᱭ ᱛᱚ ᱠᱚᱞᱮ᱾ ᱦᱤᱡᱩᱜ, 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 ᱞᱚᱜᱚᱱ ᱦᱤᱡᱩᱜ᱾ ᱦᱟᱯᱮ, ᱱᱚᱣᱟ ᱤᱭᱟᱹ ᱨᱟᱜ ᱦᱚᱪᱚ, ᱢᱤᱫ ᱰᱚᱸᱰᱮᱠ ᱨᱟᱜ ᱦᱚᱪᱚᱣᱟᱭ ᱢᱮ, ᱛᱚᱵᱮ ᱛᱚ ᱦᱟᱨᱟᱜᱼᱟᱭ᱾ ᱵᱟᱭ ᱥᱮᱬᱟᱜᱼᱟ ᱵᱟᱝᱠᱷᱟᱱ, ᱵᱟᱭ ᱨᱟᱜ ᱞᱮᱠᱷᱟᱱ ᱵᱟᱭ ᱥᱮᱬᱟᱜᱼᱟ᱾ ᱦᱮᱸ᱾ ᱨᱟᱜ ᱦᱚᱪᱚ ᱢᱮ, ᱦᱳᱭ᱾ ᱵᱟᱝ ᱦᱩᱰᱤᱧ ᱜᱮ ᱛᱟᱦᱮᱸ ᱠᱟᱱᱟ᱾ ᱦᱩᱰᱤᱧ ᱜᱮ ᱛᱟᱦᱮᱸ, ᱩᱱᱤ ᱛᱚ ᱨᱟᱜ ᱞᱮᱱᱟ, ᱛᱚᱵᱮ ᱜᱤᱫᱽᱨᱟᱹ ᱞᱚᱜᱚᱱ ᱞᱚᱜᱚᱱ ᱠᱚ ᱥᱮᱬᱟᱜᱼᱟ ᱠᱚ᱾ ᱟᱹᱰᱤ ᱜᱟᱱ ᱜᱮᱭᱟᱱ ᱮᱢ ᱠᱮᱜᱼᱟᱢ, ᱞᱚᱜᱚᱱ ᱞᱚᱜᱚᱱ ᱜᱮᱫ ᱢᱮ᱾ ᱟᱨ ᱱᱚᱣᱟ ᱠᱚ ᱜᱮᱫ ᱡᱟ ᱧᱮᱞ ᱠᱮᱜᱼᱟᱢ, ᱟᱨᱫᱷᱮᱠ ᱫᱚ ᱵᱟᱹᱵᱩ ᱜᱚᱲᱚ ᱠᱟᱭ ᱟᱹᱰᱤ ᱜᱟᱱ ᱱᱟ᱾ ᱡᱷᱚᱛᱚ ᱠᱚ ᱵᱷᱟᱜᱮ ᱜᱮ᱾ ᱛᱚ ᱪᱚᱞᱚ ᱯᱷᱟᱴᱟᱯᱷᱟᱴ ᱤᱧ ᱞᱮᱴᱚ ᱵᱮᱱᱟᱣ ᱞᱮᱜᱤᱧ, ᱛᱟᱨᱯᱚᱨ ᱡᱷᱚᱛᱚ ᱨᱮ ᱢᱤᱫ ᱯᱮ ᱦᱟᱸᱜ᱾ ᱯᱷᱟᱭᱱᱟᱞᱤ ᱡᱟᱹᱯᱤᱫ ᱠᱷᱚᱱ ᱵᱮᱨᱮᱫ ᱠᱟᱛᱮ ᱢᱟ ᱡᱚᱢ ᱦᱚᱪᱚᱧ ᱠᱟᱱᱟᱭ, ᱢᱟᱱᱮ ᱵᱮᱨᱮᱫ ᱦᱚᱪᱚ ᱠᱤᱫᱤᱧᱟᱭ, ᱞᱟᱹᱭᱟ, "ᱡᱟᱶᱟᱭ ᱵᱮᱨᱮᱫ ᱛᱟᱞᱟᱝ ᱢᱮ᱾" ᱟᱨ ᱞᱮᱴᱚ ᱯᱷᱟᱭᱱᱟᱞᱤ ᱠᱚᱢᱯᱞᱤᱴ ᱦᱩᱭ ᱟᱠᱟᱱᱟ᱾ ᱵᱟᱯᱤ ᱫᱚ ᱚᱞᱨᱮᱰᱤ ᱡᱚᱢ ᱠᱚᱢᱯᱞᱤᱴ᱾ ᱟᱨ ᱚᱱᱛᱮ ᱨᱮ ᱵᱟᱹᱵᱩ ᱫᱩᱲᱩᱵ ᱟᱠᱟᱱᱟᱭ ᱟᱨ ᱥᱚᱦᱟᱜᱤ ᱫᱚ ᱦᱟᱱᱛᱮ ᱨᱮ᱾ ᱟᱨ ᱤᱧ ᱜᱮ ᱢᱩᱪᱟᱹᱫ ᱨᱮ ᱫᱩᱲᱩᱵ ᱟᱠᱟᱱᱟᱹᱧ᱾ ᱮᱠᱪᱩᱭᱮᱞᱤ ᱡᱟᱹᱯᱤᱫ ᱫᱚᱢᱮ ᱜᱮ ᱞᱟᱸᱜᱟ ᱞᱮᱱᱟᱹᱧ, ᱛᱚ ᱛᱤᱨᱮ ᱡᱟᱹᱯᱤᱫ ᱟᱠᱟᱫᱟᱹᱧ ᱤᱧ ᱦᱚᱸ ᱵᱟᱝ ᱵᱟᱰᱟᱭᱟᱹᱧ᱾ ᱛᱚ ᱠᱟᱹᱴᱤᱡ ᱪᱩᱞᱩᱝ ᱡᱚᱢ ᱵᱟᱲᱟ ᱠᱟᱛᱮ ᱞᱟᱹᱭ ᱞᱮᱜᱮ ᱟᱜᱮ ᱪᱮᱫᱠᱟ ᱵᱩᱡᱷᱟᱹᱜ ᱠᱟᱱᱟ ᱟᱹᱰᱤ ᱫᱤᱱ ᱯᱚᱨᱮ᱾ ᱴᱷᱤᱠ ᱜᱮᱭᱟ᱾ ᱡᱟᱹᱯᱤᱫ ᱠᱷᱚᱱ ᱵᱮᱨᱮᱫ ᱟᱠᱟᱱᱟᱹᱧ ᱥᱮ ᱢᱚᱪᱟ ᱨᱮ ᱤᱭᱟᱹ ᱵᱟᱝ ᱧᱟᱢᱮᱫ᱾ ᱮᱠᱫᱚᱢ ᱯᱷᱟᱴᱟᱯᱷᱟᱴᱤ᱾ ᱛᱚ ᱡᱚᱢ ᱞᱟᱹᱜᱤᱫ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱤᱧ᱾ ᱟᱨ ᱞᱟᱹᱭ ᱞᱟᱹᱜᱤᱫ ᱫᱟᱲᱮ ᱵᱟᱹᱪᱩᱜ, ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟ ᱱᱟᱦᱟᱜ᱾ ᱪᱮᱫ ᱠᱚ ᱥᱟᱱᱟᱢ ᱩᱞᱴᱟᱹ ᱥᱤᱫᱷᱟᱹ ᱞᱟᱹᱭ ᱱᱟᱦᱟᱜ᱾ ᱛᱚ ᱡᱟᱹᱥᱛᱤ ᱵᱟᱝ ᱥᱮᱬᱟᱭᱟᱵᱚᱱ ᱱᱟᱦᱟᱜ᱾ ᱟᱥᱟᱭ ᱱᱟᱦᱟᱜ ᱵᱷᱤᱰᱤᱭᱳ ᱠᱩᱥᱤᱭᱟᱜ ᱯᱮ, ᱦᱩᱰᱤᱧ ᱦᱩᱰᱤᱧ ᱥᱟ ᱵᱞᱚᱜ ᱱᱤᱛᱚᱜ ᱦᱤᱡᱩᱜᱼᱟ ᱱᱟᱦᱟᱜ᱾ ᱟᱨᱦᱚᱸ ᱜᱤᱫᱽᱨᱟᱹ ᱜᱮ ᱡᱟᱹᱥᱛᱤ ᱦᱟᱨᱠᱮᱛᱮᱫ ᱛᱮ ᱟᱨ ᱡᱟᱹᱥᱛᱤ ᱵᱟᱵᱚᱱ ᱥᱮᱬᱟ ᱫᱟᱲᱮᱭᱟᱜᱼᱟ᱾ ᱛᱚ ᱱᱚᱝᱠᱟ ᱜᱮ ᱛᱟᱦᱮᱱ ᱠᱟᱱᱟ᱾ ᱛᱚ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱢᱟ ᱥᱚᱦᱟᱜᱤ, ᱵᱟᱭ ᱵᱟᱭ᱾